ଏଟା ବହୁତ ବଡ଼ ପାୱାର ହେଇଯାଉଛି ଆମର ସମସ୍ତଙ୍କର। ଖାଲି କଟକ ଭୁବନେଶ୍ୱର ଧାଇଁ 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 ସେଟାକୁ ଇଞ୍ଜେକ୍ସନ ଦେଇ ଦେଇ ଗେଲଗେଲା କରିକିନା ଏଠି ଆସୁଛନ୍ତି। ᱦᱮᱸ, ᱚᱞ ᱟᱵᱮᱱ ᱱᱟᱜ᱾ ᱡᱚᱦᱟᱨ ᱜᱮ ᱜᱟᱛᱮ ᱠᱚ, ᱤᱧᱟᱹᱜ ᱱᱚᱣᱟ ᱵᱞᱚᱜ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱧᱩᱛᱩᱢ ᱫᱚ ᱱᱚᱨᱮᱥ ᱴᱩᱰᱩ ᱟᱨ ᱟᱯᱮ ᱯᱮ ᱧᱮᱞᱮᱫᱼᱟ ᱟᱵᱚᱣᱟᱜ ᱪᱮᱱᱮᱞ ᱨᱮᱦᱲᱟ ᱵᱞᱚᱜᱚᱨ᱾ ᱛᱮᱦᱮᱧ ᱫᱚ ᱚᱠᱟ ᱡᱟᱭᱜᱟᱧ ᱦᱮᱡ ᱟᱠᱟᱱᱟ ᱟᱨ ᱚᱸᱰᱮ ᱪᱮᱫ ᱦᱩᱭᱩᱜ ᱠᱟᱱᱟ ᱪᱮ ᱪᱮᱫ ᱧᱟᱢᱚᱜᱼᱟ, ᱚᱱᱟ ᱠᱚᱫᱚ ᱵᱷᱤᱰᱤᱭᱳ ᱨᱮ ᱩᱛᱟᱹᱨᱤᱧ ᱞᱟᱹᱭ ᱟᱵᱚᱱᱟ᱾ ᱛᱮᱦᱮᱧᱟᱜ ᱵᱷᱤᱰᱤᱭᱳ ᱨᱮᱫᱚ ᱯᱩᱨᱟᱹ ᱢᱩᱪᱟᱹᱫ ᱫᱷᱟᱹᱵᱤᱡ ᱛᱟᱵᱚᱱ ᱡᱚᱲᱟᱣ ᱛᱟᱦᱮᱱ ᱯᱮ, ᱪᱮᱫᱟᱜ ᱪᱮ ᱛᱮᱦᱮᱧ ᱫᱚ ᱟᱹᱰᱤ ᱤᱢᱯᱚᱨᱴᱮᱱᱴ ᱠᱟᱛᱷᱟ ᱱᱟᱜ ᱤᱧ ᱞᱟᱹᱭ ᱟᱵᱚᱱᱟ ᱟᱨ ᱚᱱᱟ ᱡᱟᱭᱜᱟ ᱤᱧ ᱥᱮᱱ ᱠᱟᱛᱮᱫ ᱧᱮᱞ ᱦᱚᱧ ᱧᱮᱞ ᱦᱚᱪᱚ ᱵᱚᱱᱟ᱾ ᱛᱚᱵᱮ ᱫᱮᱞᱟ ᱵᱚ, ᱡᱟᱹᱥᱛᱤ ᱵᱟᱝ ᱵᱤᱞᱚᱢ ᱠᱟᱛᱮᱫ ᱛᱮᱦᱮᱧᱟᱜ ᱵᱞᱚᱜᱤᱝ ᱰᱟᱦᱟᱨ ᱦᱚᱸ ᱱᱚᱰᱮ ᱠᱷᱚᱱᱟᱜ ᱜᱮᱵᱚ ᱮᱛᱚᱦᱚᱵ ᱩᱛᱟᱹᱨ ᱠᱟᱜᱼᱟ᱾ ᱱᱤᱛᱚᱜ ᱫᱚ ᱚᱱᱟ ᱡᱟᱭᱜᱟ ᱪᱮᱛᱟᱱ ᱛᱮ ᱯᱩᱨᱟᱹ ᱥᱮᱴᱮᱨ ᱦᱩᱭᱱᱟ ᱟᱨ ᱧᱮᱞ ᱫᱟᱲᱮᱭᱟᱜ ᱠᱟᱱ ᱜᱮᱭᱟ ᱯᱮ, ᱜᱟᱹᱰᱤ ᱢᱚᱴᱚᱨ ᱠᱚ ᱛᱤᱱᱟᱹᱜ ᱰᱷᱮᱨ ᱛᱤᱸᱜᱩ ᱯᱮᱨᱮᱡ ᱟᱠᱟᱱᱟ᱾ ᱱᱚᱰᱮ ᱢᱟ ᱱᱤᱱᱟᱹᱜ, ᱟᱨᱦᱚᱸ ᱦᱟᱱᱟ ᱢᱟᱲᱟᱝ ᱥᱮᱫ ᱨᱮ ᱱᱚᱣᱟ ᱠᱷᱚᱱ ᱦᱚᱸ ᱰᱷᱮᱨ ᱜᱟᱹᱰᱤ ᱢᱮᱱᱟᱜᱼᱟ᱾ ᱱᱚᱣᱟ ᱦᱚᱨ ᱫᱷᱟᱨᱮ ᱨᱮ ᱦᱚᱲ ᱠᱚ ᱟᱹᱰᱤ ᱡᱳᱨ ᱠᱚ ᱵᱷᱤᱲ ᱟᱠᱟᱱᱟ᱾ ᱢᱟᱲᱟᱝ ᱱᱚᱰᱮ ᱵᱚ ᱧᱮᱞ ᱠᱚᱣᱟ ᱪᱮᱫ ᱠᱚ ᱪᱤᱠᱟᱹᱭᱮᱫᱼᱟ, ᱤᱱᱟᱹ ᱛᱟᱭᱚᱢ ᱦᱟᱱᱛᱮ ᱱᱟᱦᱟᱜ ᱵᱚ ᱥᱮᱱᱚᱜᱼᱟ᱾ ᱱᱚᱰᱮ ᱢᱟᱲᱟᱝ ᱵᱚ ᱧᱮᱞ ᱞᱮᱠᱚ ᱜᱮ᱾ ଆଉ ଦିନ ଆସିଲେ ସେଟା ବୋତଲଟା ଦରକାର। ଏଠି ନାଇଁ, ଫିଙ୍ଗો। ହ୍ୟାଲୋ। ହଁ? ᱱᱚᱰᱮ ᱫᱚ ᱦᱟᱸᱜ ᱛᱟᱵᱚ ᱨᱩᱣᱟᱹᱜ ᱦᱚᱲᱟᱜ ᱡᱟᱦᱟᱸ ᱡᱚᱞ ᱠᱚ ᱟᱹᱜᱩᱭᱮᱫᱼᱟ, ᱚᱱᱟ ᱪᱮᱠ ᱦᱩᱭᱩᱜ ᱠᱟᱱᱟ᱾ ᱱᱚᱰᱮ ᱱᱤᱡᱮ ᱡᱟᱦᱟᱸᱭ ᱚᱡᱷᱟ ᱵᱟᱵᱟ ᱠᱚᱵᱤᱨᱟᱡᱽ ᱨᱚᱜᱷᱩᱱᱟᱛᱷ ᱦᱮᱢᱵᱨᱚᱢ ᱛᱟᱹᱠᱤᱱ ᱢᱮᱱᱟᱜ ᱠᱤᱱᱟ, ᱟᱹᱠᱤᱱ ᱱᱤᱡᱮ ᱡᱚᱞ ᱠᱤᱱ ᱧᱮᱞᱮᱫᱼᱟ ᱟᱨ ᱡᱚᱞ ᱧᱮᱞ ᱠᱟᱛᱮ ᱨᱤᱯᱳᱨᱴ ᱠᱤᱱ ᱮᱢᱚᱜ ᱠᱟᱱᱟ᱾ ᱤᱱᱟᱹ ᱛᱟᱭᱚᱢ ᱚᱱᱟ ᱚᱱᱩᱥᱟᱨᱮ ᱨᱟᱱ ᱠᱤᱱ ᱮᱢᱟ ᱠᱚ ᱠᱟᱱᱟ᱾ ଦେଇକିରି ଆଉ ଗୋଟେ ଚେର ସହିତ ବାଟି ନେଇ 22 ଦିନ, 3 ଦିନ ବେଳକୁ ନାଇଁ ଥିବ। ସେଇଟା ଏଇନା ଖାଲି କଟକ ଭୁବନେଶ୍ୱର ଧାଇଁ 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 ସେଟାକୁ ଇଞ୍ଜେକ୍ସନ ଦେଇ ଦେଇ ଗେଲଗେଲା କରିକିନା ଏଠି ଆସୁଛନ୍ତି। ଜାଣିଲ ନା? ସେଇଆ ହଉଛି। ସିଆଡ଼େ ଧାଇଁ ଧାଇଁ ଗେଲଗେଲା ପରେ ଏଠି ଲାଷ୍ଟ ପେସେଣ୍ଟ କାକା ଭାବୁଛ ନୂଆ କା ବୁଟି ଏଠି ନୂଆ ଆସୁଛି। ଏଠି ଧରା ତ ପଡ଼ିବେ ସେଠି, ତାପରେ ଆସିବେ ଏଠି। କିଡନୀ ବି ଏଠି 10 ଲକ୍ଷ ଟଙ୍କା ସରିବ, ଏଠୁ ଆସିବ ଏଠି 900 ଟଙ୍କାରେ ଭଲ। ଆମେ ଏଟା ବାହାଦୁରୀ କହୁନୁ ଭାଇ, ଯୋଉଟା ଆମେ ଦୁନିଆରେ ଚାଲିଛି ଏଟା କହୁଛୁ। ନହେଲେ କହିବ ଏ ବୈଦ୍ୟଟା ବଡ ଜୋର ବାହାଦୁରୀ କଥା କହୁଛି, ସେଇ କଥା ନାହିଁ। ମୁଁ ଯୋଉଟା ଦେଖୁଛି ଆଖିରେ, ଅନୁଭବ କରୁଛି, ସେଇଟା ହିଁ କହୁଛି। ମନା କରୁଛନ୍ତି? ଏଟା ବହୁତ ବଡ ପାୱାର ହେଇଯାଉଛି ଆମର ସମସ୍ତଙ୍କର ଇଏଟା। ଖାଲି କହୁଛନ୍ତି ନାଇଁ, ଏ ଡାରେ ତାର ଏଇ ଲାଷ୍ଟରେ ଗୋଟେ, ଏଇ କୁଆଡେ ଗଲା? ଆମେ ତ ଗୋଟେ ଗୋଟେ ମଣିଷ ଭାଇ ସମସ୍ତେ, କିନ୍ତୁ ଆମ ଖାଲି ଜାଣିଛୁ ଯେହେତୁ କାମଟା, ସେଟା କାହାର ହଉଛି ନାଇଁ ହଉଛି ଆମେ ଗ୍ୟାରେଣ୍ଟି ଦେଇ କହିପାରୁନୁ। ଯେ ନାଇଁ, ସେ ବୈଦ୍ୟ ଭଲ କରୁଛି। ଆମେ କହୁନୁ, ଲୋକମାନେ କହୁଛୁ। ନା, ଆମେ କହୁଛୁ ଆମେ ଭଲ ବୈଦ୍ୟ ବୋଲି? ଆମର ନାହିଁ। ଯିଏ ଭଲ ହେଇଗଲା, ସେଟା ପୁରା ଭଲ। ତାର ଭଲ ହେଇଗଲା। ଏଇଭଳିଆ ଚାଲିଛି। ଆଜି ତ ଜଣେ କଟକରେ ନାହିଁ, ଝିଅଟାକୁ ଆଣିଥିଲା, ନେଇଗଲାନି ଔଷଧ। ସେ ଡାୟାଲିସିସ୍ କରି କରି ବାୟା ହେଇଯାଇଥିଲା, ଏବେ ବନ୍ଦ ହେଇଗଲାଣି। ଆଜି ଯାଇସାରିଲାଣି। ᱦᱮᱸ, ᱚᱞ ᱟᱵᱮᱱ ᱤᱧ ᱱᱟ᱾ ᱚᱠᱚᱭ ᱟᱜ ᱠᱟᱱᱟ? ᱠᱤᱰᱱᱤ ᱛᱟᱭ ᱠᱤᱱᱟ ᱥᱟᱵ ᱯᱮ᱾ ଇଏ କ'ଣ କିରୋସିନି? ଆଜ୍ଞା, କିରୋସିନି, କିରୋସିନି। Sugar acid. ᱴᱷᱤᱠ, ᱮᱴᱟ ᱛᱟᱭ ᱢᱮᱛᱟᱱ ᱪᱤᱠᱟ? ᱴᱤᱠᱮ ᱟଣିକି ଢାଳିକି ଇଏ କର। ଗୋପବନ୍ଧୁ ଭାଇ। ଗୋପବନ୍ଧୁ। ᱱᱤᱛᱚᱜ ᱫᱚᱵᱚ ᱥᱮᱱᱚᱜᱼᱟ ᱡᱟᱦᱟᱸ ᱨᱮ ᱨᱟᱱ ᱠᱚ ᱮᱢᱚᱜ ᱠᱟᱱᱟ᱾ ᱱᱚᱛᱮ ᱨᱮᱦᱚᱸ ᱧᱮᱞ ᱯᱮ, ᱛᱤᱱᱟᱹᱜ ᱜᱟᱹᱰᱤ ᱢᱚᱴᱚᱨ ᱛᱤᱸᱜᱩ ᱟᱠᱟᱱᱟ᱾ ᱢᱤᱫ ᱦᱚᱲ ᱢᱟ ᱚᱱᱟ ᱫᱟᱨᱮ ᱩᱢᱩᱞ ᱨᱮ ᱛᱟᱹᱢᱵᱩ ᱠᱟᱛᱮᱫ ᱚᱱᱟ ᱵᱷᱤᱛᱤᱨ ᱨᱮ ᱯᱩᱨᱟᱹ ᱟᱨᱟᱢ ᱠᱟᱛᱮ ᱢᱮᱱᱟᱭᱟ᱾ ᱟᱨ ᱱᱚᱛᱮ ᱨᱮᱫᱚ ᱢᱤᱫᱴᱟᱝ ᱦᱳᱴᱮᱞ ᱢᱮᱱᱟᱜᱼᱟ᱾ ᱱᱚᱰᱮ ᱦᱚᱸ ᱛᱤᱱᱟᱹᱜ ᱜᱟᱱ ᱜᱟᱹᱰᱤ ᱱᱚᱜᱼᱚᱭ ᱱᱚᱝᱠᱟ ᱛᱤᱸᱜᱩ ᱵᱟᱲᱟ ᱟᱠᱟᱱᱟ᱾ ᱟᱨ ᱱᱚᱣᱟ ᱫᱷᱟᱨᱮ ᱦᱚᱸ ᱟᱹᱰᱤ ᱜᱟᱱ ᱜᱟᱹᱰᱤ ᱠᱚ ᱛᱤᱸᱜᱩ ᱵᱟᱲᱟ ᱟᱠᱟᱱ ᱜᱮᱭᱟ, ᱡᱮ ᱚᱱᱛᱮ ᱫᱚ ᱟᱵᱚ ᱵᱟᱵᱚ ᱥᱮᱱᱚᱜᱼᱟ᱾ ᱱᱚᱛᱮ ᱵᱚᱞᱚ ᱛᱚᱨᱟ ᱠᱤᱪᱷᱤ ᱜᱟᱱ ᱫᱚᱠᱟᱱ ᱠᱚ ᱱᱚᱜᱼᱚ ᱱᱚᱝᱠᱟ ᱢᱮᱱᱟᱜᱼᱟ, ᱟᱹᱰᱤ ᱞᱮᱠᱟᱱᱟᱜ ᱫᱚᱠᱟᱱ, ᱛᱷᱚᱱᱰᱟ ᱠᱚ ᱧᱟᱢᱚᱜ ᱠᱟᱱᱟ ᱟᱨ ᱡᱚᱲᱠᱷᱤᱭᱟᱹ ᱫᱚᱠᱟᱱ ᱠᱚ, ᱟᱨ ᱩᱞ ᱠᱚ ᱱᱤᱛᱚᱜ ᱢᱟ ᱟᱹᱰᱤ ᱥᱟᱹᱨᱫᱤ ᱟᱠᱟᱱᱟ ᱵᱤᱞᱤ, ᱟᱫᱚ ᱩᱞ ᱠᱚᱦᱚᱸ ᱠᱤᱪᱷᱩ ᱜᱟᱱ ᱠᱚ ᱟᱹᱜᱩ ᱥᱮᱴᱮᱨ ᱵᱟᱲᱟ ᱟᱠᱟᱜᱼᱟ᱾ ᱱᱤᱛ ᱫᱚ ᱜᱟᱛᱮ ᱠᱚ ᱯᱩᱨᱟᱹ ᱵᱚ ᱥᱮᱴᱮᱨ ᱩᱛᱟᱹᱨ ᱟᱠᱟᱱᱟ ᱡᱟᱦᱟᱸ ᱨᱮ ᱪᱮ ᱨᱟᱱ ᱠᱚᱠᱚ ᱮᱢᱟ ᱠᱚ ᱠᱟᱱᱟ᱾ ᱱᱚᱣᱟ ᱫᱚ ᱦᱟᱸᱜ ᱛᱟᱵᱚ ᱜᱚᱥᱟᱬᱤ ᱠᱟᱱᱟ᱾ ᱟᱨ ᱱᱚᱰᱮᱱᱤᱡ ᱢᱟᱹᱡᱷᱤ ᱵᱟᱵᱟ ᱦᱚᱸ ᱟᱹᱠᱤᱱ ᱱᱤᱡᱮ ᱜᱮ, ᱡᱟᱦᱟᱸᱭ ᱫᱚ ᱱᱟᱦᱟᱜ ᱟᱵᱚ ᱠᱚᱵᱤᱨᱟᱡᱽ ᱨᱚᱜᱷᱩᱱᱟᱛᱷ ᱦᱮᱢᱵᱨᱚᱢ ᱢᱮᱱᱛᱮ ᱵᱚ ᱵᱟᱲᱟᱭ ᱟᱠᱟᱫ ᱠᱤᱱᱟ᱾ ᱱᱚᱰᱮᱱᱟᱜ ᱮᱰᱨᱮᱥ ᱫᱚ ᱱᱟᱦᱟᱜ ᱦᱩᱭᱩᱜ ᱠᱟᱱᱟ, ᱟᱹᱛᱩ ᱫᱚ ᱚᱞᱩᱬᱤ, ᱟᱵᱚ ᱥᱟᱱᱛᱟᱲ ᱛᱮᱫᱚ ᱚᱞᱦᱟᱬᱤ ᱢᱮᱱᱛᱮ ᱦᱚᱸ ᱠᱚ ᱢᱮᱛᱟᱜᱟᱜ ᱠᱟᱱᱟ᱾ ᱟᱨ ᱯᱚᱧᱪᱟᱭᱮᱛ ᱫᱚ ᱛᱟᱠᱚ ᱦᱩᱭᱩᱜ ᱠᱟᱱᱟ ᱠᱚᱨᱚᱢᱚᱝᱜᱤ, ᱡᱮᱞᱟ ᱠᱮᱱᱫᱩᱡᱷᱚᱨ᱾ ᱟᱨ ᱱᱚᱰᱮ ᱡᱟᱦᱟᱸ ᱛᱤᱱᱟᱹᱜ ᱯᱨᱚᱠᱟᱨ ᱵᱮᱢᱟᱨ ᱧᱩᱛᱩᱢ ᱚᱞ ᱟᱠᱟᱱᱟ, ᱡᱚᱛᱚ ᱨᱮᱱᱟᱜ ᱨᱟᱱ ᱢᱩᱨᱜᱟᱹᱱ ᱧᱟᱢᱚᱜ ᱠᱟᱱᱟ᱾ ଦିଆହେଇଛି ତ? ᱱᱚᱣᱟ ᱟᱹᱛᱩ ᱨᱮᱫᱚ ᱞᱟᱭᱤᱱ ᱥᱩᱵᱤᱫᱷᱟ ᱦᱚᱸ ᱱᱤᱛ ᱦᱟᱹᱨᱤᱡ ᱛᱮ ᱵᱟᱠᱚ ᱧᱟᱢ ᱟᱠᱟᱫᱼᱟ, ᱠᱷᱟᱹᱞᱤ ᱥᱳᱞᱟᱨ ᱠᱚᱛᱮ ᱠᱚ ᱪᱚᱲᱟᱣ ᱵᱟᱲᱟᱜ ᱠᱟᱱᱟ᱾ ᱡᱟᱣ ᱫᱚ ᱱᱚᱛᱮ ᱨᱮ ᱡᱚᱞ ᱠᱚ ᱧᱮᱞ ᱛᱟᱦᱮᱸᱫ, ᱟᱫᱚ ᱦᱚᱲ ᱠᱚ ᱟᱹᱰᱤ ᱡᱳᱨ ᱠᱚ ᱵᱷᱤᱲ ᱮᱱ ᱠᱷᱟᱱ ᱯᱟᱞᱮᱫ ᱱᱮᱛᱟᱨ ᱫᱚ ᱦᱟᱱᱟ ᱟᱹᱛᱩ ᱵᱟᱦᱨᱮ ᱥᱮᱫ ᱨᱮᱠᱚ ᱧᱮᱞᱮᱜᱼᱟ ᱡᱚᱞ ᱫᱚ᱾ ᱤᱱᱟᱹ ᱛᱟᱭᱱᱚᱢ ᱨᱟᱱ ᱤᱫᱤ ᱱᱚᱰᱮ ᱦᱮᱡ ᱦᱩᱭᱩᱜ ᱠᱟᱱᱟ᱾ ᱱᱤᱛᱚᱜ ᱫᱚ ᱨᱟᱱ ᱠᱚᱴᱮᱡ ᱠᱚᱵᱚ ᱧᱮᱞ ᱧᱚᱜ ᱠᱚᱣᱟ, ᱛᱤᱱᱟᱹᱜ ᱥᱟᱸᱜᱮ ᱠᱚ ᱠᱚᱴᱮᱡᱮᱜᱼᱟ᱾ ᱱᱩᱠᱩ ᱯᱮ ᱧᱮᱞ ᱫᱟᱲᱮᱭᱟᱠᱚ ᱠᱟᱱ ᱜᱮᱭᱟ, ᱱᱚᱛᱮ ᱨᱮᱫᱚ ᱯᱩᱨᱟᱹ ᱨᱟᱱ ᱠᱚᱴᱮᱡ ᱪᱟᱹᱞᱩ ᱟᱠᱟᱱᱟ᱾ ᱢᱟᱱᱮ ᱛᱤᱱᱟᱹᱜ ᱥᱟᱸᱜᱮ ᱛᱮᱠᱚ ᱠᱚᱴᱮᱡᱮᱜᱼᱟ ᱨᱟᱱ᱾ ᱠᱟᱹᱡ ᱠᱟᱹᱡ ᱠᱚᱴᱮᱡ ᱛᱮᱢᱟ ᱵᱟᱢ ᱥᱟᱴᱟ ᱫᱟᱲᱮᱭᱟᱠᱚᱣᱟ ᱦᱚᱲ, ᱚᱱᱟᱛᱮ ᱴᱷᱟᱹᱣᱠᱟᱹ ᱦᱤᱱᱫᱩᱥᱛᱟᱱ ᱨᱮᱠᱚ ᱠᱚᱴᱮᱡᱮᱜᱼᱟ᱾ ᱛᱮᱦᱮᱧ ᱢᱟ ᱟᱨᱦᱚᱸ ᱤᱧ ᱢᱟ ᱠᱚᱢ ᱫᱷᱟᱨᱟ ᱦᱚᱲᱤᱧ ᱧᱮᱞᱮᱫ ᱠᱚᱣᱟ᱾ ᱱᱤᱭᱟᱹ ᱯᱩᱨᱵᱚ ᱨᱮ ᱢᱟᱲᱟᱝ ᱦᱚᱸ ᱢᱤᱫ ᱫᱷᱟᱣ ᱵᱟᱨ ᱫᱷᱟᱣ ᱦᱮᱡ ᱵᱟᱲᱟ ᱟᱠᱟᱱ ᱜᱮᱭᱟ ᱡᱮ, ᱤᱱᱟᱹ ᱵᱮᱲᱟ ᱠᱚᱫᱚ ᱟᱹᱰᱤ ᱡᱳᱨᱥᱳᱨ ᱦᱚᱲᱤᱧ ᱧᱮᱞ ᱠᱚ ᱛᱟᱦᱮᱸᱫ᱾ ᱢᱟ ᱛᱚᱵᱮ ᱠᱷᱟᱱ ᱜᱟᱛᱮ ᱠᱚ, ᱛᱮᱦᱮᱧ ᱫᱚ ᱤᱱᱠᱟᱹ ᱜᱮ᱾ ᱡᱩᱫᱤ ᱵᱷᱤᱰᱤᱭᱳ ᱵᱚ ᱠᱩᱥᱤᱭᱟᱫᱼᱟ, ᱛᱚᱵᱮ ᱠᱷᱟᱱ ᱢᱤᱢᱤᱫᱴᱟᱝ ᱞᱟᱭᱤᱠ ᱱᱤᱦᱟᱹᱛᱤ ᱮᱢ ᱢᱟ, ᱟᱨ ᱱᱟᱣᱟ ᱯᱮᱲᱟ ᱠᱚᱫᱚ ᱪᱮᱱᱮᱞ ᱦᱚᱸ ᱛᱟᱵᱚ ᱱᱤᱦᱟᱹᱛᱤ ᱥᱟᱵᱥᱠᱨᱟᱭᱤᱵ ᱛᱚᱨᱟ ᱠᱟᱜ ᱯᱮ᱾ ᱢᱟ ᱛᱚᱵᱮ ᱠᱷᱟᱱ ᱛᱟᱦᱮᱱ ᱠᱟᱱᱟᱞᱤᱧ ᱢᱩᱪᱟᱹᱫ ᱨᱮ ᱟᱨᱦᱚᱸ ᱡᱚᱦᱟᱨ᱾